ᱥᱟᱨᱦᱟᱣ ᱥᱮᱞᱮᱫ ᱥᱟᱱᱟᱢ ᱮᱸᱜᱟᱧ ᱠᱚ, ᱟᱹᱯᱩᱧ ᱠᱚ, ᱥᱟᱶᱛᱮ ᱥᱟᱱᱟᱢ ᱠᱚᱜᱮ ᱡᱚᱦᱟᱨ᱾ ᱤᱧᱟᱹᱜ ᱩᱯᱨᱩᱢ ᱥᱩᱥᱤᱞ ᱢᱩᱨᱢᱩ᱾ ᱡᱟᱦᱟᱸ ᱠᱚᱨᱮ ᱮᱛᱚᱢ ᱠᱚᱧᱮ ᱥᱟᱢᱟᱝ ᱯᱟᱪᱷᱮ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱳᱭᱮᱥᱴ ᱵᱮᱝᱜᱚᱞ WB ᱠᱷᱚᱱᱟᱜ ᱤᱧ ᱯᱨᱚᱪᱟᱨᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱦᱟᱸ ᱡᱚᱦᱚᱜ ᱫᱤᱥᱚᱢ ᱫᱟᱬᱟ ᱞᱮᱫ, ᱫᱤᱥᱚᱢ ᱫᱤᱥᱚᱢ, ᱚᱱᱟ ᱞᱟᱠᱪᱟᱨ ᱥᱮᱨᱮᱧ ᱵᱚᱦᱤ ᱯᱚᱛᱚᱵ ᱡᱟᱦᱟᱸ 5 ᱴᱟᱠᱟ ᱜᱚᱱᱚᱝ ᱫᱚ, ᱚᱱᱟ ᱠᱷᱚᱱᱟᱜ ᱤᱧ ᱞᱟᱹᱭᱮᱫ ᱛᱟᱵᱚᱱᱟ ᱫᱟᱢ ᱫᱚ᱾ ᱢᱟ ᱞᱟᱹᱭᱮᱫ ᱛᱟᱵᱚᱱᱟ ᱯᱮᱡᱽ 101, 9, ᱚᱞ ᱫᱚ ᱵᱟᱨᱟᱦᱤ ᱠᱟᱱᱟ, ᱟᱵᱚᱭ ᱛᱚᱞ ᱫᱚᱦᱚ ᱵᱚᱱᱟ, ᱢᱟᱨᱥᱟᱞ ᱦᱚᱨᱛᱮᱭ ᱚᱨ ᱤᱫᱤ ᱵᱚᱱᱟ᱾ 10, ᱚᱞ ᱫᱚᱵᱚ ᱥᱮᱬᱟᱭ ᱜᱮ, ᱡᱟᱹᱛᱤ ᱫᱷᱚᱨᱚᱢ ᱵᱚ ᱛᱤᱸᱜᱩᱭ ᱜᱮ, ᱫᱷᱟᱹᱨᱛᱤ ᱨᱮ ᱦᱚᱲ ᱞᱮᱠᱟ ᱵᱚ ᱛᱟᱦᱮᱱᱟ᱾ 101, ᱚᱞ ᱵᱟᱵᱚ ᱥᱮᱬᱟᱭ ᱠᱷᱟᱱ ᱡᱟᱹᱛᱤ ᱫᱷᱚᱨᱚᱢ ᱨᱟᱹᱯᱩᱫᱚᱜᱼᱟ, ᱡᱤᱣᱤ ᱦᱚᱲᱢᱚ ᱨᱮᱦᱚᱸ ᱵᱚ ᱚᱡᱽᱨᱟᱜᱼᱟ᱾ 102, ᱡᱚᱛᱚ ᱠᱚᱜᱮ ᱟᱠᱚᱣᱟᱜ ᱚᱞ ᱛᱮᱠᱚ ᱞᱟᱦᱟ ᱡᱚᱝ, ᱟᱵᱚ ᱪᱮᱫᱟᱜ ᱟᱵᱚᱣᱟᱜ ᱵᱟᱵᱚ ᱥᱟᱵ? 103, ᱮᱱᱛᱮ ᱚᱠᱟ ᱠᱷᱟᱹᱛᱤᱨ ᱪᱚᱝ ᱤᱧ ᱦᱚᱸ ᱵᱟᱹᱧ ᱵᱟᱲᱟᱭ ᱡᱚᱝ, ᱜᱤᱫᱽᱨᱟᱹ ᱠᱷᱚᱱ ᱟᱵᱚᱣᱟᱜ ᱚᱞ ᱛᱟᱨᱠᱚᱣᱟᱹᱧ᱾ 102, ᱯᱮᱡᱽ 104, ᱱᱚᱣᱟ ᱚᱞ ᱞᱟᱹᱜᱤᱫ ᱛᱮ ᱡᱟᱸᱜᱮ ᱫᱟᱨᱟᱢ ᱪᱮᱛᱟᱱ ᱛᱮ ᱠᱟᱹᱢᱤ ᱠᱟᱹᱢᱤ ᱛᱮ ᱱᱤᱛ ᱤᱧ ᱦᱟᱲᱟᱢᱮᱱ᱾ 105, ᱱᱤᱛ ᱤᱧᱤᱧ ᱧᱮᱞ ᱮᱫᱼᱟ, ᱚᱞ ᱫᱚ ᱛᱤᱸᱜᱩ ᱟᱠᱟᱱᱟ, ᱤᱧ ᱡᱚᱠᱷᱟ ᱠᱟᱹᱢᱤ ᱫᱚ ᱥᱟᱹᱛ ᱟᱠᱟᱱᱟ᱾ 106, ᱜᱟᱬᱟ ᱠᱚ ᱩᱭᱦᱟᱹᱨ ᱠᱚᱯᱮ, ᱚᱞ ᱰᱟᱦᱟᱨ ᱢᱟᱨᱥᱟᱞ ᱚᱪᱚᱭ ᱯᱮ, ᱜᱟᱬᱟ ᱠᱚ ᱦᱚᱲ ᱞᱮᱠᱟ ᱠᱚ ᱵᱮᱱᱟᱜ ᱢᱟ᱾ 107, ᱱᱚᱣᱟ ᱫᱤᱥᱚᱢ ᱛᱟᱞᱟᱨᱮ ᱟᱵᱚ ᱦᱚᱸᱵᱚ ᱦᱚᱲ ᱠᱟᱱ ᱜᱮ, ᱦᱚᱲ ᱠᱚ ᱞᱮᱠᱟ ᱦᱚᱨ ᱵᱚ ᱯᱟᱸᱡᱟᱭ ᱢᱟ᱾ 108, ᱱᱚᱣᱟ ᱜᱮ ᱤᱧᱟᱹᱜ ᱱᱮᱦᱚᱨ, ᱫᱟᱭᱟ ᱠᱟᱛᱮ ᱛᱮᱞᱟ ᱠᱟᱜ ᱯᱮ, ᱵᱟᱝᱠᱷᱟᱱ ᱫᱚᱵᱚ ᱢᱟᱞᱚᱴ ᱩᱛᱟᱹᱨᱚᱜᱼᱟ᱾ ᱥᱟᱨᱱᱟ ᱫᱷᱚᱨᱚᱢ ᱦᱤᱛᱞᱟᱹᱭ, ᱢᱟᱨᱟᱝ ᱵᱩᱨᱩ ᱦᱤᱨᱞᱟᱹᱭ, ᱜᱩᱨᱩ ᱜᱚᱢᱠᱮ ᱦᱤᱛᱞᱟᱹᱭ᱾ ᱢᱟ ᱞᱟᱹᱭ ᱠᱟᱛᱮ ᱜᱮ ᱱᱤᱛᱚᱜ ᱫᱚ ᱱᱚᱰᱮᱧ ᱦᱟᱹᱯᱤᱫ ᱠᱮᱫ, ᱟᱨᱚ ᱛᱟᱭᱚᱢ ᱫᱟᱨᱟᱢᱤᱧ ᱨᱚᱲ ᱛᱟᱵᱚᱱᱟ᱾ ᱢᱟ ᱥᱟᱱᱟᱢ ᱠᱚᱜᱮ ᱡᱟᱦᱟᱸ ᱠᱚᱨᱮᱧ ᱮᱛᱚᱢ ᱠᱚᱧᱮ ᱥᱟᱢᱟᱝ ᱯᱟᱪᱷᱮ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱢᱟ ᱛᱟᱺᱜᱤ ᱨᱮ ᱛᱟᱦᱮᱱ ᱯᱮ᱾ ᱡᱚᱦᱟᱨ᱾